ᱛᱚ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱤᱭᱩ ᱵᱞᱚᱜᱥ ᱛᱮ ᱱᱟᱦᱟᱜ ᱤᱧ ᱟᱹᱜᱩᱭᱮᱫ ᱯᱮᱭᱟ ᱱᱟᱦᱟᱜ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱨᱮᱜᱮ ᱱᱟᱦᱟᱜ ᱢᱤᱱᱟᱹᱧᱟ᱾ ᱟᱨ ᱱᱚᱰᱮ ᱫᱚ ᱱᱟᱦᱟᱜ ᱛᱮᱦᱮᱧ ᱦᱟᱹᱠᱩ ᱜᱚᱡ ᱦᱩᱭᱱᱟ ᱱᱟᱦᱟᱜ ᱟᱹᱛᱩ ᱨᱮ ᱱᱟᱦᱟᱜ᱾ ᱟᱨ ᱚᱱᱟ ᱟᱞᱮ ᱵᱟᱲᱜᱮ ᱞᱟᱛᱟᱨ ᱥᱮᱫ ᱨᱮᱜᱮ ᱢᱤᱫᱴᱤᱡ ᱦᱩᱰᱤᱧ ᱫᱷᱟᱨᱟ ᱜᱟᱹᱰᱭᱟᱹ ᱛᱟᱦᱮᱸ ᱠᱟᱱᱟ, ᱚᱸᱰᱮ ᱜᱮ ᱱᱟᱦᱟᱜ᱾ ᱟᱨ ᱱᱤᱛᱚᱜ ᱫᱚ ᱦᱟᱹᱴᱤᱧ ᱪᱟᱹᱞᱩ ᱟᱠᱟᱱᱟ ᱱᱟᱦᱟᱜ, ᱱᱚᱜᱼᱚᱭ ᱱᱚᱝᱠᱟ ᱱᱚᱣᱟ ᱯᱟᱹᱪᱷᱞᱟᱹ ᱥᱮᱫ ᱨᱮ ᱱᱚᱜᱼᱚᱭ ᱱᱚᱝᱠᱟ ᱯᱮ ᱧᱮᱞᱮᱫ ᱠᱚᱣᱟ᱾ ᱟᱨ ᱛᱤᱱᱟᱹᱜ ᱰᱷᱮᱨ ᱦᱟᱹᱠᱩ ᱱᱟᱦᱟᱜ ᱢᱮᱱᱟᱜ ᱠᱚᱣᱟ ᱱᱟᱦᱟᱜ ᱚᱸᱰᱮ ᱱᱟᱦᱟᱜ, ᱥᱩᱨ ᱫᱷᱟᱨᱟ ᱠᱷᱚᱱ ᱵᱚᱱ ᱧᱮᱞ ᱠᱚᱣᱟ ᱱᱟᱦᱟᱜ᱾ ᱚᱱᱛᱮ ᱨᱮ ᱟᱹᱰᱤ ᱜᱟᱱ ᱠᱚ ᱦᱟᱹᱴᱤᱧ ᱠᱚ ᱪᱷᱩᱴᱟᱹᱣ ᱟᱠᱟᱱᱟ᱾ ᱟᱨ ᱛᱟᱭᱚᱢ ᱥᱮᱫ ᱨᱮ ᱵᱟᱨ ᱡᱟᱭᱜᱟ ᱨᱮ, ᱦᱟᱱᱮ ᱦᱟᱱᱛᱮ ᱨᱮ ᱟᱨ ᱱᱟᱦᱟᱜ ᱦᱟᱱᱛᱮ ᱨᱮ ᱱᱟᱦᱟᱜ᱾ ᱱᱚᱛᱮ ᱨᱮ ᱦᱩᱰᱤᱧ ᱦᱟᱹᱠᱩ, ᱤᱪᱟᱹᱜ ᱦᱟᱹᱠᱩ ᱠᱟᱱᱟ ᱠᱚ, ᱟᱨ ᱦᱟᱱᱛᱮ ᱨᱮᱫᱚ ᱥᱮᱬᱟ ᱦᱟᱹᱠᱩ ᱱᱟᱦᱟᱜ᱾ ᱛᱚ ᱫᱮᱞᱟ ᱵᱚᱱ ᱧᱮᱞ ᱧᱚᱜ ᱠᱚᱣᱟ ᱩᱱᱠᱩ ᱜᱮ᱾ ᱟᱨ ᱱᱤᱭᱟᱹ ᱫᱚ ᱱᱟᱦᱟᱜ ᱦᱩᱰᱤᱧ ᱫᱷᱟᱨᱟ ᱵᱷᱤᱰᱤᱭᱳ ᱜᱮ ᱱᱟᱦᱟᱜ ᱤᱧ ᱵᱮᱱᱟᱣᱮᱫᱼᱟ ᱱᱟᱦᱟᱜ, ᱠᱷᱟᱹᱞᱤ ᱦᱟᱹᱠᱩ ᱧᱮᱞ ᱵᱟᱠᱷᱨᱟ ᱜᱮ᱾ ᱛᱚ ᱫᱮᱞᱟ ᱵᱚᱱ ᱧᱮᱞ ᱧᱚᱜ ᱞᱮᱠᱚ ᱜᱮ ᱛᱚᱵᱮ᱾ ᱵᱟᱹᱴᱤ ᱫᱚ ᱦᱟᱸᱰᱮ ᱠᱚ ᱤᱫᱤ ᱠᱮᱜᱼᱟ ᱢᱤᱫᱴᱟᱝ ᱫᱚ᱾ ᱯᱷᱳᱴᱳ ᱜᱮ᱾ ᱧᱟᱢ ᱫᱚ ᱵᱟᱠᱚ ᱧᱟᱢ ᱠᱟᱱᱟ ᱩᱱᱠᱩ ᱫᱚ᱾ ᱫᱤᱱ ᱫᱚ ᱵᱟᱝ, ᱱᱤᱭᱟᱹ ᱵᱟᱨ ᱚᱠᱟ ᱞᱮᱠᱟ ᱨᱮᱠᱚ ᱧᱟᱢ ᱠᱟᱱᱟ? ᱫᱤᱱ ᱦᱟᱸᱜ ᱠᱚ ᱧᱟᱢᱚᱜᱼᱟ, ᱫᱤᱱ ᱯᱷᱳᱴᱳ ᱨᱮᱭᱟᱜ ᱛᱟᱠ ᱦᱚᱸ ᱵᱟᱭ ᱧᱟᱢ ᱵᱟᱪᱮ᱾ ᱛᱮᱦᱮᱧ, ᱛᱮᱦᱮᱧ ᱜᱮ᱾ 1 ᱠᱩᱭᱤᱱᱴᱚᱞ ᱜᱟᱱ ᱠᱚ ᱦᱩᱭᱩᱜᱼᱟ᱾ ᱵᱟᱠᱚ ᱦᱩᱭᱩᱜ, ᱵᱟᱠᱚ ᱫᱚᱨᱠᱟᱨᱚᱜᱼᱟ ᱪᱤ᱾ ᱱᱩᱠᱩ ᱜᱮ 1 ᱠᱩᱭᱤᱱᱴᱚᱞ ᱜᱟᱱ ᱠᱚ ᱦᱩᱭᱩᱜᱼᱟ᱾ ᱦᱮᱸ᱾ ᱡᱟᱹᱥᱛᱤ ᱦᱟᱹᱠᱩ᱾ ᱡᱟᱹᱥᱛᱤ ᱟᱠᱚ᱾ ᱢᱟᱱᱮ 100 ᱴᱟᱠᱟ ᱨᱮᱱ ᱦᱟᱹᱠᱩ ᱫᱚ ᱰᱷᱮᱨ᱾ ᱦᱮᱸ, ᱤᱱᱟᱹ ᱜᱮ ᱜᱤᱡᱮᱨ ᱥᱟᱭ ᱠᱚᱣᱟ᱾ ᱵᱟᱝᱟ, ᱱᱚᱛᱮ ᱯᱩᱴᱷᱤ ᱢᱮᱱᱟᱜ ᱠᱚᱣᱟ᱾ ᱱᱩᱠᱩ ᱯᱩᱴᱷᱤ, ᱴᱷᱤᱠ ᱜᱮᱭᱟ, ᱤᱱᱟᱹ ᱜᱮ᱾ ᱱᱚᱛᱮ ᱯᱩᱴᱷᱤ ᱢᱮᱱᱟᱜ ᱠᱚᱣᱟ᱾ ᱢᱤᱞᱟᱹᱣ ᱧᱚᱜ ᱦᱩᱭᱩᱜᱼᱟ᱾ ᱦᱮᱸ, ᱞᱤᱯᱥᱴᱤᱠ ᱠᱚ ᱟᱹᱜᱩᱭ ᱢᱮ᱾ ᱟᱹᱜᱩᱭ, ᱟᱹᱜᱩᱭ᱾ ᱱᱚᱣᱟ ᱢᱤᱞᱟᱹᱣ ᱠᱚᱣᱟ, ᱢᱤᱞᱟᱹᱣ ᱜᱮᱭᱟ ᱠᱚ᱾ ᱵᱟᱝ, ᱠᱭᱟ? ᱦᱮᱸ, ᱪᱚᱨᱚᱡᱟᱠᱚ᱾ ᱛᱚᱜᱟ ᱰᱤᱯᱠᱤ ᱨᱮ ᱫᱚ ᱵᱟᱹᱱᱩᱜ ᱠᱚᱣᱟ ᱯᱩᱴᱷᱤ ᱫᱚ᱾ ᱩᱱᱤ ᱨᱟᱯᱟᱜᱤ, ᱚᱠᱚᱭ ᱨᱟᱯᱟᱜ? ᱟᱢ ᱫᱚ ᱱᱚᱛᱮ ᱵᱟᱞᱟ ᱵᱮᱱᱟ᱾ ᱦᱳᱭ᱾ ᱛᱤᱱᱟᱹᱜ ᱴᱤ? ᱢᱟᱱᱮ ᱟᱹᱵᱤᱱ ᱱᱤᱛᱚᱜ ᱛᱤᱱᱟᱹᱜ? ᱨᱟᱡᱩ᱾ ᱦᱟᱹᱠᱩ ᱦᱟᱛᱟᱣ ᱠᱚ ᱱᱩᱠᱩ᱾ ᱜᱚᱜᱚᱡ ᱠᱚᱫᱚ ᱟᱞᱮ᱾ ᱱᱩᱠᱩ ᱜᱚᱜᱚᱡ ᱠᱚ᱾ ᱦᱮᱸ, ᱵᱮᱥ ᱫᱷᱟᱨᱟ, ᱵᱮᱥ ᱫᱷᱟᱨᱟ, ᱜᱚᱜᱚᱡ ᱠᱚᱫᱚ ᱟᱞᱮ᱾ ᱢᱟᱱᱮ 17 ᱠᱩᱭᱤᱱᱴᱚᱞ 72 ᱠᱤᱞᱳ ᱠᱚ ᱦᱩᱭ ᱠᱟᱱᱟ᱾ ᱠᱚᱢ ᱨᱮᱦᱚᱸ ᱵᱟᱭ ᱮᱢᱟ ᱠᱚᱣᱟ᱾ ᱚᱠᱟᱨᱮ ᱥᱟᱵ? ᱢᱮᱱᱟᱜᱼᱟ, ᱢᱮᱱᱟᱜᱼᱟ, ᱦᱟᱸᱰᱮ ᱢᱮᱱᱟᱜᱼᱟ᱾ ᱛᱟᱦᱮᱸ ᱠᱟᱱᱟ, ᱢᱟᱲᱟᱝ ᱫᱷᱟᱣ ᱛᱟᱦᱮᱸ ᱠᱟᱱᱟ᱾ ᱢᱤᱫ ᱫᱷᱟᱣ ᱜᱮ᱾ ᱱᱩᱭ ᱨᱮ ᱱᱚᱜᱼᱚᱭ ᱱᱩᱱᱟᱹᱜ ᱟᱹᱰᱤ ᱜᱟᱱᱮᱢ ᱯᱟᱲᱟᱣ ᱟᱠᱟᱫ ᱠᱚᱣᱟ᱾ ᱢᱟᱥᱮ ᱮᱠᱫᱚᱢ ᱜᱟᱹᱫ ᱦᱟᱹᱠᱩ, ᱢᱟ ᱦᱟᱹᱠᱩ, ᱢᱟ ᱧᱮᱞ ᱠᱚᱯᱮ ᱢᱟ᱾ ᱱᱮ ᱨᱮᱱ ᱢᱟᱠᱚ ᱯᱮᱨᱮᱡ ᱪᱟᱵᱟᱭᱮᱱᱟ, ᱢᱟ ᱰᱷᱮᱨ ᱱᱟᱠᱚ᱾ ᱟᱨ ᱱᱟᱰᱮ ᱨᱮᱱ ᱢᱟ ᱟᱹᱣᱨᱤ ᱠᱚᱣᱟ ᱪᱮ? ᱦᱮᱸ, ᱟᱹᱰᱤ ᱰᱷᱮᱨ ᱜᱮᱫᱚ᱾ ᱟᱨ ᱡᱟᱦᱟᱸᱭ ᱠᱚ ᱡᱩᱫᱤ ᱛᱮᱦᱮᱧ ᱱᱟᱦᱟᱜ ᱥᱩᱨ ᱠᱚᱨᱮ ᱢᱮᱱᱟᱜ ᱯᱮᱭᱟ, ᱦᱟᱹᱠᱩ ᱡᱚᱢ ᱦᱤᱡᱩᱜ ᱯᱮ ᱱᱩᱠᱩ ᱚᱲᱟᱜ᱾ ᱟᱹᱰᱤ ᱰᱷᱮᱨ ᱠᱚ ᱦᱟᱛᱟᱣ ᱟᱠᱟᱫ ᱠᱚᱣᱟ᱾ ᱦᱮᱸ ᱪᱮ? ᱵᱟᱯᱮ ᱡᱚᱢ ᱫᱟᱲᱮᱭᱟᱠᱚ ᱠᱟᱱᱟ᱾ ᱦᱳᱭ᱾ ᱦᱳᱭ, ᱱᱮᱣᱛᱟ ᱧᱚᱜ ᱠᱚᱯᱮ᱾ ᱴᱷᱤᱠ ᱜᱮᱭᱟ᱾ ᱛᱤᱱᱟᱹᱜ ᱴᱷᱮᱱ ᱯᱮ ᱵᱷᱟᱜᱽ ᱠᱟᱜ ᱠᱚᱣᱟ? 89? ᱟᱪᱪᱷᱟ, ᱚᱱᱟ 90 ᱴᱷᱮᱱ ᱞᱮ ᱵᱷᱟᱜᱽ ᱠᱟᱜ ᱠᱚᱣᱟ ᱱᱟᱦᱟᱜ᱾ ᱟᱨ ᱱᱚᱜᱼᱚᱭ ᱱᱩᱱᱟᱹᱜ ᱠᱟᱛᱮ ᱧᱮᱞ ᱠᱚᱯᱮ ᱱᱟᱦᱟᱜ᱾ ᱱᱩᱠᱩ ᱫᱚ ᱡᱩᱱᱟᱹ ᱦᱟᱹᱠᱩ ᱠᱟᱱᱟ ᱠᱚ ᱱᱟᱦᱟᱜ᱾ ᱟᱨ ᱦᱟᱱᱠᱩ ᱫᱚ ᱱᱟᱦᱟᱜ ᱥᱮᱬᱟ ᱦᱟᱹᱠᱩ, ᱩᱱᱠᱩ ᱥᱮᱬᱟ ᱵᱟᱞᱟ᱾ ᱰᱷᱮᱨ ᱦᱟᱹᱠᱩ ᱠᱟᱱᱟ ᱠᱚ᱾ ᱱᱩᱠᱩ 1 ᱠᱤᱞᱳ ᱠᱟᱛᱮ ᱠᱚ ᱦᱩᱭᱩᱜᱼᱟ᱾ 1 ᱠᱤᱞᱳ ᱵᱟᱝ ᱨᱮᱦᱚᱸ 3 ᱯᱩᱣᱟᱹ ᱫᱚ ᱴᱷᱟᱹᱣᱠᱟᱹ ᱜᱮ᱾ ᱦᱮᱸ? ᱳᱭ ᱪᱮᱛᱚᱱ, ᱚᱠᱟᱭᱱᱟᱭ? ᱦᱮᱢᱵᱨᱚᱢ᱾ ᱱᱚᱛᱮ ᱦᱟᱹᱠᱩ ᱦᱟᱴ᱾ ᱢᱟ ᱛᱚᱵᱮ᱾ ᱦᱳᱭ, ᱦᱟᱹᱠᱩ ᱦᱟᱴ ᱨᱮᱭᱟᱜ ᱤᱭᱟᱹ ᱦᱩᱭᱩᱜ ᱠᱟᱱᱟ ᱱᱤᱛᱚᱜ, ᱟᱹᱰᱤ ᱥᱚᱠᱛᱚ ᱠᱚ ᱜᱟᱞᱢᱟᱨᱟᱣ ᱠᱟᱱᱟ, ᱟᱵᱮᱱ ᱟᱹᱰᱤ ᱠᱚ ᱦᱟᱨᱞᱟᱭᱮᱜᱼᱟ, ᱫᱷᱤᱱᱟᱹᱝ ᱱᱟᱜ ᱤᱧ ᱧᱮᱞ ᱦᱚᱪᱚ ᱠᱚᱣᱟ ᱟᱹᱰᱤ ᱠᱚ ᱢᱟ ᱟᱨ ᱢᱟ, ᱦᱮᱸ? ᱰᱮᱯᱴᱤ ᱫᱚ ᱤᱫᱤᱭᱮᱫ ᱠᱚᱣᱟᱭ᱾ ᱦᱮᱸ᱾ ᱚᱱᱮ ᱚᱱᱠᱟ ᱱᱟᱜ ᱧᱮᱞ ᱠᱮᱫ ᱠᱚᱣᱟ ᱵᱚ, ᱟᱨ ᱡᱟᱦᱟᱸᱭ ᱠᱚ ᱡᱩᱫᱤ ᱱᱟᱜ ᱥᱩᱨ ᱥᱟᱰᱜᱮ ᱨᱮᱱ ᱢᱮᱱᱟᱜ ᱯᱮᱭᱟ ᱱᱟᱜ, ᱛᱚ ᱱᱤᱦᱟᱹᱛᱮ ᱦᱤᱡᱩᱜ ᱯᱮ ᱟᱨ ᱡᱚᱛᱚ ᱦᱚᱲ ᱜᱮ ᱠᱟᱹᱡ ᱠᱟᱹᱡ ᱵᱚ ᱡᱚᱢ ᱦᱟᱹᱴᱤᱧ ᱠᱚᱣᱟ ᱱᱟᱜ, ᱟᱨ ᱡᱚᱢ ᱦᱟᱹᱴᱤᱧ ᱜᱮ ᱥᱤᱵᱤᱞᱟ ᱠᱚ ᱢᱮᱱᱟ᱾ ᱛᱚ ᱴᱷᱤᱠ ᱜᱮ, ᱛᱮᱦᱮᱧᱟᱜ ᱦᱩᱰᱤᱧ ᱥᱟᱺᱦᱤᱡ ᱵᱷᱤᱰᱤᱭᱳ ᱱᱮ ᱱᱤᱝᱠᱟᱹ ᱦᱟᱹᱠᱩ ᱜᱮ ᱱᱟᱜ ᱧᱮᱞ ᱧᱚᱜ ᱦᱚᱪᱚ ᱠᱮᱫ ᱯᱮᱭᱟ ᱱᱟᱜ᱾ ᱟᱨ ᱴᱷᱤᱠ ᱜᱮ, ᱢᱟ ᱛᱚᱵᱮ ᱤᱱᱠᱟᱹ ᱜᱮ, ᱢᱟ ᱵᱟᱭ ᱵᱟᱭ᱾